ᱟᱵᱤᱥᱠᱟᱨ ᱨᱮᱭᱟᱜ ᱛᱩᱨᱩᱭᱟᱜ ᱟᱴᱷᱣᱟᱨ, ᱯᱟᱹᱦᱤᱞ ᱯᱟᱴ, ᱯᱨᱮᱨᱤᱛ ᱠᱚᱣᱟᱜ ᱠᱟᱹᱢᱤ ᱠᱚ ᱠᱷᱚᱱᱟᱜ᱾ 15ᱭᱟᱜ ᱦᱟᱹᱴᱤᱧ, 1 ᱠᱟᱹᱞᱤ ᱠᱷᱚᱱ 2 ᱟᱨ 22 ᱠᱟᱹᱞᱤ ᱠᱷᱚᱱ 29 ᱠᱟᱹᱞᱤ ᱦᱟᱹᱵᱤᱡ᱾ ᱥᱚᱱᱚᱛ ᱟᱛᱢᱟ ᱟᱨ ᱟᱞᱮ ᱞᱮ ᱜᱚᱴᱟᱣ ᱟᱠᱟᱫᱟ, ᱡᱮᱢᱚᱱ ᱵᱟᱹᱲᱛᱤ ᱵᱚᱡᱷᱟ ᱟᱞᱚ ᱞᱮ ᱞᱟᱫᱮᱭᱟ ᱱᱚᱣᱟ ᱡᱟᱹᱨᱩᱲᱟᱜ ᱠᱚ ᱪᱷᱟᱰᱟ᱾ ᱟᱫᱚᱢ ᱦᱚᱲ ᱫᱚ ᱡᱟᱹᱦᱩᱫᱟ ᱠᱷᱚᱱ ᱟᱬᱜᱚ ᱦᱮᱡ ᱠᱟᱛᱮ ᱵᱚᱭᱦᱟ ᱠᱚᱠᱚ ᱪᱮᱫ ᱟᱫ ᱠᱚᱣᱟ᱾ ᱮᱱ ᱠᱟᱛᱷᱟᱭ ᱢᱩᱥᱟᱹᱣᱟᱜ ᱪᱟᱹᱞᱤ ᱞᱮᱠᱟᱛᱮ ᱵᱟᱯᱮ ᱠᱷᱟᱛᱱᱟ ᱞᱮᱱᱠᱷᱟᱱ ᱚᱦᱚᱯᱮ ᱵᱟᱧᱪᱟᱣ ᱫᱟᱲᱮ ᱞᱮᱱᱟ᱾ ᱱᱚᱣᱟᱛᱮ ᱨᱮᱴᱮᱯᱮᱴᱮ ᱡᱟᱱᱟᱢ ᱮᱱᱟ᱾ ᱟᱫᱚ ᱯᱟᱹᱣᱞᱩᱥ ᱟᱨ ᱵᱟᱨᱱᱟᱵᱟᱥ ᱛᱟᱹᱠᱤᱱ ᱫᱚ ᱱᱩᱠᱩ ᱦᱚᱲ ᱥᱟᱶ ᱟᱹᱰᱤ ᱜᱷᱟᱹᱲᱤᱡ ᱠᱤᱱ ᱛᱚᱨᱠᱚᱭᱮᱱ ᱠᱷᱟᱱ ᱜᱚᱴᱟᱭᱮᱱᱟ ᱡᱮᱢᱚᱱ ᱯᱟᱹᱣᱞᱩᱥ, ᱵᱟᱨᱱᱟᱵᱟᱥ ᱟᱨ ᱩᱱᱠᱩ ᱢᱩᱫᱽᱨᱮᱱ ᱟᱫᱚᱢ ᱮᱴᱟᱜ ᱦᱚᱲ ᱠᱚ ᱱᱚᱣᱟ ᱨᱮᱴᱮᱯᱮᱴᱮ ᱵᱟᱵᱚᱛ ᱨᱮ ᱯᱨᱮᱨᱤᱛ ᱠᱚ ᱟᱨ ᱢᱩᱨᱩᱵᱵᱤ ᱠᱚ ᱴᱷᱮᱱ ᱡᱮᱨᱩᱥᱟᱞᱮᱢ ᱛᱮᱠᱚ ᱨᱩᱣᱟᱹᱲ ᱪᱟᱞᱟᱜ᱾ ᱯᱨᱮᱨᱤᱛ ᱠᱚ ᱟᱨ ᱢᱩᱨᱩᱵᱵᱤ ᱠᱚ ᱫᱚ ᱜᱚᱴᱟ ᱜᱤᱨᱡᱟᱹ ᱨᱮᱱ ᱠᱚ ᱥᱩᱫᱷᱟᱹ ᱠᱚ ᱜᱚᱴᱟ ᱢᱤᱫ ᱠᱮᱫᱟ, ᱡᱮᱢᱚᱱ ᱟᱠᱚ ᱢᱩᱫᱽ ᱠᱷᱚᱱ ᱦᱚᱲ ᱵᱟᱪᱷᱟᱣ ᱠᱚᱛᱮ ᱯᱟᱹᱣᱞᱩᱥ ᱟᱨ ᱵᱟᱨᱱᱟᱵᱟᱥ ᱥᱟᱶᱛᱮ ᱟᱱᱛᱤᱭᱳᱠ ᱛᱮᱠᱚ ᱠᱩᱞ ᱠᱚ ᱠᱷᱟᱱ, ᱵᱟᱨᱥᱟᱵᱟᱥ ᱠᱚ ᱢᱮᱛᱟᱭ ᱡᱩᱫᱟᱥ ᱟᱨ ᱥᱤᱞᱟᱥ ᱛᱟᱹᱠᱤᱱ ᱠᱚ ᱵᱟᱪᱷᱟᱣ ᱠᱮᱫ ᱠᱤᱱᱟ, ᱚᱠᱚᱭ ᱫᱚ ᱵᱚᱭᱦᱟ ᱛᱟᱞᱟᱨᱮ ᱢᱩᱠᱷᱤᱭᱟᱹ ᱦᱚᱲ ᱠᱤᱱ ᱛᱟᱦᱮᱸ ᱠᱟᱱ᱾ ᱟᱫᱚ ᱩᱱᱠᱩᱣᱟᱜ ᱛᱤ ᱛᱮ ᱱᱚᱣᱟ ᱪᱤᱴᱷᱤ ᱠᱚ ᱠᱩᱞ ᱠᱮᱫᱟ᱾ ᱟᱞᱮ ᱯᱨᱮᱨᱤᱛ ᱠᱚ ᱟᱨ ᱢᱩᱨᱩᱵᱵᱤ ᱵᱚᱭᱦᱟ ᱠᱚ ᱫᱚ ᱟᱱᱛᱤᱭᱳᱠ, ᱥᱤᱨᱤᱭᱟ ᱟᱨ ᱥᱤᱞᱤᱥᱤᱭᱟ ᱨᱮᱱ ᱟᱯᱮ ᱯᱚᱨᱡᱟᱹᱛ ᱵᱚᱭᱦᱟ ᱠᱚᱞᱮ ᱡᱚᱦᱟᱨ ᱟᱯᱮ ᱠᱟᱱᱟ᱾ ᱟᱞᱮ ᱫᱚᱞᱮ ᱟᱸᱡᱚᱢ ᱟᱠᱟᱫᱟ ᱵᱟᱝᱢᱟ ᱟᱞᱮ ᱴᱷᱮᱱ ᱠᱷᱚᱱ ᱩᱰᱩᱠ ᱪᱟᱞᱟᱣᱮᱱ ᱟᱫᱚᱢ ᱟᱫᱚᱢ ᱦᱚᱲ ᱫᱚ ᱠᱟᱛᱷᱟ ᱛᱮᱠᱚ ᱟᱠᱵᱟᱠᱟᱣ ᱟᱠᱟᱫ ᱯᱮᱭᱟ ᱟᱨ ᱟᱯᱮᱭᱟᱜ ᱢᱚᱱ ᱠᱚ ᱠᱟᱹᱣᱞᱟᱹᱣ ᱟᱠᱟᱫ ᱛᱟᱯᱮᱭᱟ᱾ ᱟᱞᱮ ᱫᱚ ᱩᱱᱠᱩ ᱵᱟᱞᱮ ᱦᱩᱠᱩᱢ ᱟᱠᱟᱣᱟᱫ ᱠᱚᱣᱟ᱾ ᱚᱱᱟᱛᱮ ᱢᱤᱫ ᱢᱚᱱ ᱛᱮᱞᱮ ᱜᱚᱴᱟᱣᱟᱠᱟᱫᱟ, ᱡᱮᱢᱚᱱ ᱵᱟᱨ ᱦᱚᱲ ᱵᱟᱪᱷᱟᱣ ᱠᱤᱱ ᱛᱮ ᱟᱵᱚᱨᱮᱱ ᱫᱩᱞᱟᱹᱲᱤᱭᱟᱹ ᱵᱟᱨᱱᱟᱵᱟᱥ ᱟᱨ ᱯᱟᱣᱞᱩᱥ ᱛᱩᱞᱩᱡ ᱟᱯᱮ ᱴᱷᱮᱱ ᱞᱮ ᱠᱩᱞ ᱠᱤᱱ᱾ ᱩᱱᱠᱤᱱ ᱫᱚ ᱟᱵᱚᱨᱮᱱ ᱯᱨᱚᱵᱷᱩ ᱡᱤᱥᱩ ᱠᱷᱨᱤᱥᱴ ᱧᱩᱛᱩᱢ ᱛᱮ ᱟᱹᱠᱤᱱᱟᱜ ᱡᱤᱣᱤ ᱠᱤᱱ ᱟᱞᱟᱭ ᱟᱠᱟᱫ ᱛᱟᱹᱠᱤᱱᱟ᱾ ᱱᱚᱜᱼᱚᱭ ᱱᱚᱝᱠᱟ ᱞᱮᱠᱟᱛᱮ ᱡᱩᱫᱟᱥ ᱟᱨ ᱥᱤᱞᱟᱥ ᱛᱟᱹᱠᱤᱱ ᱞᱮ ᱠᱩᱞ ᱟᱠᱟᱫ ᱠᱤᱱᱟ᱾ ᱩᱱᱠᱤᱱ ᱫᱚ ᱟᱹᱠᱤᱱᱟᱜ ᱢᱚᱪᱟ ᱛᱮᱦᱚᱸ ᱤᱱᱟᱹ ᱠᱚ ᱜᱮᱠᱤᱱ ᱞᱟᱹᱭ ᱱᱤᱥᱴᱟᱹᱣ ᱟᱯᱮᱭᱟ᱾ ᱥᱚᱱᱚᱛ ᱟᱛᱢᱟ ᱟᱨ ᱟᱞᱮ ᱞᱮ ᱜᱚᱴᱟᱣᱟᱠᱟᱫᱟ, ᱡᱮᱢᱚᱱ ᱵᱟᱹᱲᱛᱤ ᱵᱚᱡᱷᱟ ᱟᱞᱚᱞᱮ ᱞᱟᱫᱮᱭᱟᱯᱮ, ᱱᱚᱣᱟ ᱡᱟᱹᱨᱩᱲᱟᱜ ᱠᱚ ᱪᱷᱟᱰᱟ, ᱢᱮᱛᱟᱜ ᱢᱮ, ᱵᱚᱸᱜᱟ ᱥᱟᱢᱟᱝᱚᱜ ᱠᱚ, ᱢᱟᱭᱟᱢ, ᱞᱤᱸᱵᱟᱹᱫ ᱜᱚᱡ ᱨᱮᱭᱟᱜ ᱡᱤᱞ ᱟᱨ ᱞᱟᱴᱜᱷᱟᱴ ᱠᱷᱚᱱ ᱥᱟᱦᱟ ᱟᱠᱟᱱ ᱯᱮ ᱛᱟᱦᱮᱱ᱾ ᱟᱫᱚ ᱱᱚᱣᱟ ᱠᱚ ᱠᱷᱚᱱ ᱥᱚᱱᱛᱚᱨ ᱟᱠᱟᱱ ᱯᱮ ᱛᱟᱦᱮᱱ ᱠᱷᱟᱱ ᱵᱩᱜᱤ ᱜᱮ ᱦᱩᱭᱩᱜ ᱛᱟᱯᱮᱭᱟ᱾ ᱢᱟ ᱱᱟᱯᱟᱭ ᱚᱠᱚᱡ ᱛᱮ ᱵᱟᱲᱮ ᱛᱟᱦᱮᱱ ᱯᱮ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱥᱚᱨᱮ ᱥᱟᱨᱦᱟᱜ ᱢᱮ ᱢᱟ᱾ ᱯᱨᱚᱵᱷᱩ ᱟᱯᱮ ᱥᱟᱶᱛᱮ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱡᱚᱦᱚᱱᱮ ᱚᱞ ᱟᱠᱟᱫ ᱞᱮᱠᱟ ᱵᱷᱟᱜᱮ ᱥᱚᱢᱵᱟᱫ᱾ ᱮ ᱯᱨᱚᱵᱷᱩ, ᱢᱟ ᱦᱩᱭᱩᱜ᱾ ᱡᱤᱥᱩ ᱫᱚ ᱟᱡᱨᱮᱱ ᱪᱮᱞᱟ ᱠᱚᱭ ᱢᱮᱛᱟᱫ ᱠᱚᱣᱟ, ᱡᱟᱦᱟᱸᱭ ᱜᱮ ᱤᱧᱮ ᱫᱩᱞᱟᱹᱲ ᱤᱫᱤᱧ ᱠᱷᱟᱱ, ᱤᱧᱟᱜ ᱠᱟᱛᱷᱟᱭ ᱫᱚᱦᱚᱭᱟ, ᱟᱨ ᱤᱧ ᱨᱮᱱ ᱟᱹᱯᱩᱧ ᱫᱚ ᱩᱱᱤᱭᱮ ᱫᱩᱞᱟᱹᱲᱮᱭᱟ, ᱟᱨ ᱩᱱᱤ ᱴᱷᱮᱱ ᱞᱤᱧ ᱦᱤᱡᱩᱜᱼᱟ, ᱟᱨ ᱩᱱᱤ ᱴᱷᱮᱱ ᱴᱷᱟᱹᱭ ᱞᱤᱧ ᱵᱮᱱᱟᱣ ᱡᱚᱝᱟ᱾ ᱤᱧ ᱵᱟᱭ ᱫᱩᱞᱟᱹᱲ ᱤᱫᱤᱧ ᱦᱚᱲ ᱫᱚ ᱤᱧᱟᱜ ᱠᱟᱛᱷᱟ ᱵᱟᱭ ᱫᱚᱦᱚᱭᱟ, ᱟᱨ ᱯᱮ ᱟᱸᱡᱚᱢᱮᱫ ᱠᱟᱛᱷᱟ ᱫᱚ ᱤᱧᱟᱜ ᱱᱤᱡᱟᱜ ᱫᱚ ᱵᱟᱝ ᱠᱟᱱᱟ, ᱢᱮᱱᱠᱷᱟᱱ ᱠᱩᱞ ᱟᱠᱟᱫᱤᱧ ᱟᱹᱯᱩᱧᱟᱜ ᱠᱟᱱ ᱜᱮᱭᱟ᱾ ᱤᱧ ᱫᱚ ᱟᱯᱮ ᱴᱷᱮᱱ ᱛᱟᱦᱮᱱ ᱛᱩᱞᱩᱡ ᱜᱮ ᱱᱚᱣᱟ ᱠᱚᱧ ᱞᱟᱹᱭ ᱟᱠᱟᱫ ᱯᱮᱭᱟ᱾ ᱢᱮᱱᱠᱷᱟᱱ ᱟᱹᱯᱩᱧ ᱤᱧ ᱧᱩᱛᱩᱢ ᱛᱮ ᱠᱩᱞᱮ ᱡᱤᱣᱤ ᱨᱟᱲᱮᱡᱤᱡ, ᱢᱮᱛᱟᱜ ᱢᱮ ᱥᱚᱱᱚᱛ ᱟᱛᱢᱟ ᱫᱚ ᱥᱟᱱᱟᱢᱟᱜ ᱜᱮᱭ ᱫᱤᱥᱟᱹ ᱦᱚᱪᱚ ᱯᱮᱭᱟ᱾ ᱥᱩᱞᱩᱠᱤᱧ ᱫᱚᱦᱚ ᱦᱚᱴᱚ ᱯᱮ ᱠᱟᱱᱟ᱾ ᱤᱧᱟᱜ ᱥᱩᱞᱩᱠᱤᱧ ᱮᱢᱟ ᱯᱮ ᱠᱟᱱᱟ᱾ ᱚᱱᱮ ᱚᱱᱟ ᱫᱷᱟᱹᱨᱛᱤ ᱫᱚ ᱵᱟᱭ ᱮᱢ ᱫᱟᱲᱮᱭᱟᱜ ᱠᱟᱱᱟ᱾ ᱱᱚᱣᱟ ᱫᱚ ᱟᱯᱮ ᱞᱟᱹᱜᱤᱫ ᱤᱧᱟᱜ ᱫᱟᱱ ᱠᱟᱱᱟ᱾ ᱟᱯᱮᱭᱟᱜ ᱢᱚᱱ ᱫᱚ ᱟᱞᱚ ᱦᱟᱸᱫᱮᱥᱟᱞᱚᱜ ᱛᱟᱯᱮ ᱢᱟ ᱟᱨ ᱟᱞᱚ ᱵᱚᱛᱚᱨᱚᱜ ᱛᱟᱯᱮ ᱢᱟ᱾ ᱤᱧᱤᱧ ᱞᱟᱹᱭ ᱟᱠᱟᱫ ᱯᱮᱭᱟ ᱫᱚᱯᱮ ᱟᱸᱡᱚᱢ ᱟᱠᱟᱫᱟ᱾ ᱮᱱ ᱠᱟᱛᱷᱟᱭ, ᱤᱧ ᱫᱚᱧ ᱪᱟᱞᱟᱜ ᱠᱟᱱᱟ ᱟᱨ ᱟᱯᱮ ᱴᱷᱮᱱᱤᱧ ᱨᱩᱣᱟᱹᱲ ᱦᱤᱡᱩᱜᱼᱟ᱾ ᱤᱧ ᱯᱮ ᱫᱩᱞᱟᱹᱲ ᱤᱫᱤᱧ ᱠᱷᱟᱱ, ᱵᱟᱵᱟ ᱴᱷᱮᱱᱤᱧ ᱪᱟᱞᱟᱜ ᱠᱟᱱ ᱵᱟᱰᱟᱭ ᱠᱟᱛᱮ ᱛᱮᱯᱮ ᱨᱟᱹᱥᱠᱟᱹᱜᱼᱟ᱾ ᱮᱱᱛᱮ ᱵᱟᱵᱟ ᱫᱚ ᱤᱧ ᱠᱷᱚᱱᱮ ᱢᱟᱨᱟᱝ ᱜᱮᱭᱟ᱾ ᱟᱨ ᱱᱤᱛᱚᱜ ᱫᱚ ᱱᱚᱣᱟ ᱠᱟᱛᱷᱟ ᱟᱹᱣᱨᱤ ᱯᱩᱨᱟᱹᱜ ᱨᱮᱧ ᱞᱟᱹᱭ ᱟᱠᱟᱫ ᱯᱮᱭᱟ, ᱡᱮᱢᱚᱱ ᱚᱱᱟ ᱯᱩᱨᱟᱹᱣ ᱞᱮᱱ ᱨᱮᱯᱮ